ᱞᱟᱦᱟᱨᱮ ᱟᱯᱮ ᱡᱚᱛᱚ ᱠᱚ ᱡᱚᱦᱟᱨ ᱢᱟᱨᱟᱝ ᱵᱩᱨᱩ, ᱡᱚᱦᱟᱨ ᱢᱟᱨᱟᱝ ᱵᱩᱨᱩ᱾ ᱡᱟᱦᱟᱸᱭ ᱫᱚ ᱟᱞᱮ ᱡᱟᱦᱮᱨ ᱨᱮᱞᱮ ᱯᱩᱡᱟᱹᱜᱼᱟ, ᱥᱚᱦᱨᱟᱭ ᱨᱮᱞᱮ ᱵᱚᱸᱜᱟᱜᱼᱟ, ᱛᱚ ᱱᱚᱣᱟ ᱫᱚ ᱟᱯᱮ ᱪᱮᱫᱟᱜ ᱞᱮ ᱵᱟᱹᱜᱤ ᱫᱟᱲᱮᱭᱟᱜᱼᱟ? ᱟᱞᱮ ᱦᱟᱺᱰᱤ ᱦᱚᱸᱞᱮ ᱪᱚᱰᱚᱨᱟ ᱟᱨ ᱟᱞᱮ ᱥᱤᱢ ᱦᱚᱸᱞᱮ ᱵᱚᱸᱜᱟ ᱠᱚᱣᱟ, ᱱᱚᱣᱟ ᱫᱚ ᱥᱤᱭᱳᱨ ᱠᱟᱱᱟ᱾ ᱟᱨ ᱡᱟᱦᱟᱸᱭ ᱨᱮᱱ ᱟᱵᱚ ᱥᱤᱨᱟᱹ ᱢᱚᱱᱛᱨᱤ, ᱟᱵᱚᱨᱮᱱ ᱢᱩᱠᱷᱭᱚᱢᱚᱱᱛᱨᱤ ᱠᱟᱱᱟᱭ ᱥᱮ ᱟᱵᱚᱨᱮᱱ ᱯᱨᱚᱫᱷᱟᱱ ᱢᱚᱱᱛᱨᱤ ᱠᱟᱱᱟᱭ, ᱡᱟᱦᱟᱸᱭ ᱫᱚ ᱟᱵᱚ ᱞᱟᱹᱜᱤᱫ ᱵᱟᱠᱚ ᱦᱩᱫᱤᱥᱟ, ᱛᱚ ᱟᱵᱚ ᱦᱚᱸ ᱩᱱᱠᱩ ᱞᱟᱹᱜᱤᱫ ᱵᱟᱵᱚ ᱦᱩᱫᱤᱥᱟ᱾ ᱥᱚᱦᱚᱨ ᱥᱮᱴᱮᱨ ᱠᱟᱱ ᱵᱚᱭᱦᱟ ᱠᱚ, ᱵᱟᱝ ᱫᱚ ᱟᱨ ᱜᱚᱜᱚ ᱛᱟᱠᱚ, ᱢᱤᱥᱨᱟ ᱠᱚᱫᱚ ᱠᱚ ᱪᱟᱞᱟᱣᱮᱱ ᱛᱟᱵᱚᱱᱟ᱾ ᱟᱨ ᱥᱟᱹᱨᱤᱜᱮ ᱟᱵᱚᱨᱮᱱ ᱫᱚ ᱨᱮᱸᱜᱮᱡ ᱦᱚᱸᱵᱚ ᱨᱮᱸᱜᱮᱡ ᱜᱮᱭᱟ, ᱡᱷᱟᱹᱞ ᱦᱚᱸ ᱪᱟᱞᱟᱜ ᱦᱩᱭᱩᱜᱼᱟ᱾ ᱯᱟᱥᱮ ᱚᱠᱚᱭ ᱫᱚ ᱚᱴᱳ ᱵᱷᱟᱲᱟ ᱛᱮᱠᱚ ᱦᱮᱡ ᱠᱟᱱ, ᱡᱟᱦᱟᱸᱭ ᱫᱚ ᱴᱮᱢᱯᱩ ᱟᱛᱮ ᱠᱚ, ᱴᱮᱠᱟᱨ ᱟᱛᱮ ᱠᱚ ᱦᱮᱡ ᱠᱟᱱ, ᱯᱚᱭᱥᱟ ᱰᱷᱮᱨ ᱠᱚ ᱞᱟᱜᱟᱣ ᱠᱚᱣᱟ ᱛᱮ ᱡᱚᱞᱫᱤ ᱠᱚ ᱪᱟᱞᱟᱜ ᱠᱟᱱ ᱛᱟᱵᱚᱱᱟ᱾ ᱨᱮᱸᱜᱮᱡ ᱜᱮᱭᱟ ᱵᱚᱱ᱾ ᱟᱨ ᱡᱟᱦᱟᱸᱭ ᱜᱮᱠᱚ ᱦᱮᱡ ᱞᱮᱱ, ᱡᱟᱛᱮ ᱜᱮ ᱱᱚᱰᱮ ᱥᱚᱢᱟᱡᱽ ᱫᱚᱨᱚᱫᱤᱭᱟᱹ ᱠᱟᱱᱟ ᱵᱚᱱ, ᱡᱟᱛᱮ ᱜᱮᱵᱚᱱ ᱥᱮᱴᱮᱨ ᱞᱮᱱ, ᱡᱚᱛᱚ ᱠᱚᱜᱮ ᱚᱱᱛᱚᱨ ᱡᱟᱯᱟᱜ ᱠᱷᱚᱡ ᱟᱹᱰᱤ ᱟᱹᱰᱤ ᱥᱟᱨᱦᱟᱣ, ᱦᱩᱞ ᱡᱚᱦᱟᱨ᱾ ᱟᱨ ᱚᱱᱟ ᱠᱚ ᱞᱟᱦᱟᱨᱮ ᱟᱯᱮ ᱡᱚᱛᱚ ᱠᱚ ᱡᱚᱦᱟᱨ ᱢᱟᱨᱟᱝ ᱵᱩᱨᱩ, ᱡᱚᱦᱟᱨ ᱢᱟᱨᱟᱝ ᱵᱩᱨᱩ᱾ ᱟᱨ ᱥᱟᱹᱨᱤᱜᱮ ᱟᱹᱰᱤ ᱚᱠᱛᱚ ᱦᱚᱸ ᱠᱚᱢ ᱜᱮᱭᱟ, ᱟᱨ ᱠᱚᱲᱟ ᱠᱚ ᱠᱟᱱᱟ ᱵᱚᱱ, ᱟᱵᱚ ᱫᱚᱵᱚᱱ ᱱᱟᱣᱟ ᱜᱮᱭᱟ, ᱱᱤᱛ ᱵᱟᱠᱚ ᱧᱮᱞ ᱪᱤᱱᱦᱟᱹᱯ ᱠᱟᱜ ᱵᱚᱱᱟ, ᱞᱮᱠᱤᱱ ᱦᱤᱡᱩᱜ ᱠᱟᱱ ᱥᱚᱢᱚᱭ ᱨᱮ ᱤᱱᱟᱹ ᱥᱤᱭᱳᱨ ᱠᱟᱱᱟ ᱠᱤ ᱟᱵᱚ ᱱᱚᱝᱠᱟ ᱜᱮ ᱟᱵᱚᱣᱟᱜ ᱥᱚᱢᱟᱡᱽ ᱞᱟᱹᱜᱤᱫ ᱵᱚᱱ ᱥᱚᱝᱜᱷᱚᱨᱥᱟ ᱟᱨ ᱡᱚᱛᱚ ᱦᱚᱲ ᱠᱚ ᱧᱮᱞ ᱪᱤᱱᱦᱟᱹᱯ ᱵᱚᱱᱟ᱾ ᱱᱤᱛ ᱟᱵᱚ ᱡᱟᱛᱮ ᱜᱮ ᱫᱟᱫᱟ ᱛᱟᱠᱚ, ᱵᱟᱵᱟ ᱛᱟᱠᱚ, ᱜᱚᱜᱚ ᱛᱟᱠᱚ, ᱱᱩᱠᱩ ᱠᱚᱣᱟᱜ ᱟᱹᱭᱩᱨ ᱫᱟᱨᱟᱢ ᱨᱮ ᱟᱵᱚ ᱦᱚᱸ ᱢᱮᱱᱟᱜ ᱵᱚᱱᱟ, ᱱᱟᱣᱟ ᱠᱚᱲᱟ ᱠᱟᱱᱟ ᱵᱚᱱ, ᱟᱨ ᱠᱟᱹᱦᱤ ᱱᱟ ᱠᱟᱹᱦᱤ ᱜᱤᱧ ᱢᱮᱱᱟ ᱠᱤ ᱱᱩᱠᱩᱣᱟᱜ ᱟᱹᱭᱩᱨ ᱫᱟᱨᱟᱢ ᱛᱮ, ᱱᱩᱠᱩᱣᱟᱜ ᱵᱷᱳᱨ ᱛᱮ, ᱱᱩᱠᱩᱣᱟᱜ ᱟᱥᱤᱨᱵᱟᱫᱽ ᱛᱮ, ᱱᱩᱠᱩᱣᱟᱜ ᱛᱟᱲᱟᱢ ᱰᱟᱦᱟᱨ ᱨᱮ ᱟᱵᱚ ᱢᱤᱫ ᱫᱤᱱ ᱠᱚᱲᱟ ᱠᱚ ᱟᱜᱟᱨ ᱵᱚᱱ ᱪᱟᱞᱟᱣᱱᱟ, ᱦᱤᱡᱩᱜ ᱠᱟᱱ ᱥᱚᱢᱚᱭ ᱨᱮ ᱱᱩᱠᱩᱣᱟᱜ ᱵᱩᱫᱽᱫᱷᱤ ᱫᱟᱲᱮ ᱟᱨ ᱟᱵᱚᱣᱟᱜ ᱚᱱᱟ ᱡᱩᱣᱟᱹᱱ ᱫᱟᱲᱮ ᱱᱚᱣᱟ ᱟᱜᱟᱨ ᱢᱤᱥᱟᱹᱭᱱᱟ, ᱱᱚᱣᱟ ᱢᱤᱞᱟᱹᱣᱱᱟ, ᱛᱚ ᱟᱵᱚ ᱟᱹᱰᱤ ᱢᱚᱡᱽ ᱟᱵᱚᱣᱟᱜ ᱥᱚᱢᱟᱡᱽ ᱨᱮᱜᱮ ᱵᱚᱱ ᱩᱞᱜᱩᱞᱟᱱ ᱫᱟᱲᱮᱭᱟᱜᱼᱟ, ᱥᱮ ᱪᱮᱫ? ᱟᱨ ᱦᱟᱨ ᱮᱠ ᱱᱚᱣᱟ ᱯᱮ ᱫᱤᱥᱟᱹᱭᱟ कि जब जब जुल्म हुआ है आदिवासियों पे, चाहे वो तिलका विद्रोह की बात हो, चाहे वो सिद्धो कान्हू हूल की बात हो, चाहे वो उलगुलान विद्रोह बिरसा मुंडा की बात हो, उसके बाद जब महाजनों द्वारा हमें सताया जा रहा था, चाहे उस समय वीर शिबू सोरेन के हूल की बात हो, और अब भी वो समय आ गया, शायद जिस तरह ᱵᱚᱱ ᱧᱮᱞ ᱮᱫᱟ ᱠᱤ ᱜᱚᱴᱟ ᱟᱵᱚᱣᱟᱜ ᱥᱟᱱᱛᱟᱞ ᱯᱟᱨᱜᱟᱱᱟ ᱠᱷᱚᱡ ᱠᱚᱞᱦᱟᱱ ᱱᱚᱣᱟ ᱜᱚᱴᱟ ᱪᱷᱮᱛᱨᱚ ᱡᱮ ᱞᱮᱠᱟ ᱱᱤᱛ ᱟᱵᱚ ᱠᱚ ᱠᱚᱪᱞᱚᱱᱮᱫ ᱵᱚᱱᱟ, ᱛᱚ ᱟᱨ ᱢᱤᱫ ᱦᱩᱞ ᱨᱮᱭᱟᱜ ᱫᱚᱨᱠᱟᱨ, ᱦᱮᱸ ᱥᱮ ᱪᱮᱫ? ᱦᱩᱞ 2.0 ᱧᱮᱞ ᱥᱟᱱᱟᱭᱮᱫ ᱵᱚᱱᱟ ᱥᱮ ᱵᱟᱝ? ᱟᱨ ᱟᱵᱚ ᱠᱚᱲᱟ ᱠᱚ ᱴᱷᱮᱱ ᱤᱧ ᱫᱚ ᱡᱟᱹᱥᱛᱤᱧ ᱱᱮᱦᱚᱨᱚᱜᱼᱟ, ᱦᱤᱡᱩᱜ ᱠᱟᱱ ᱥᱚᱢᱚᱭ ᱟᱵᱚᱣᱟᱜ ᱠᱟᱱᱟ ᱵᱟᱹᱵᱩ, ᱦᱤᱡᱩᱜ ᱠᱟᱱ ᱥᱚᱢᱚᱭ ᱨᱮ ᱦᱟᱲᱟᱢ ᱦᱚᱲ ᱫᱚᱠᱚ ᱪᱟᱞᱟᱜᱼᱟ, ᱥᱚᱢᱚᱭ ᱦᱤᱡᱩᱜ ᱠᱟᱱᱟ, मृत्यु जन्म है तो मृत्यु है ही, ᱢᱟᱸᱜᱟᱲ ᱜᱩᱯᱤ ᱩᱱᱠᱩ ᱠᱚ ᱪᱟᱞᱟᱣ ᱢᱤᱫ ᱫᱤᱱ, ᱞᱮᱠᱤᱱ ᱚᱱᱟ ᱥᱚᱢᱚᱭ ᱟᱵᱚᱣᱟᱜ ᱛᱟᱨᱮ ᱨᱮ, ᱟᱵᱚ ᱠᱚᱲᱟ ᱠᱚᱣᱟᱜ ᱛᱟᱨᱮ ᱨᱮ ᱱᱚᱣᱟ ᱥᱚᱢᱟᱡᱽ ᱨᱮᱭᱟᱜ ᱡᱤᱢᱢᱮᱫᱟᱨᱤ ᱛᱟᱦᱮᱱᱟ᱾ ᱟᱵᱚ ᱥᱚᱢᱟᱡᱽ ᱨᱮᱱ ᱦᱚᱲ ᱩᱱ ᱜᱷᱟᱹᱲᱤᱡ ᱵᱟᱵᱚᱱ ᱠᱮᱴᱮᱡ ᱫᱟᱲᱮᱭᱟᱜᱼᱟ, ᱥᱚᱢᱟᱡᱽ ᱨᱮᱱ ᱦᱚᱲ ᱟᱵᱚ ᱥᱚᱢᱟᱡᱽ ᱨᱮᱱ ᱦᱚᱲ ᱥᱚᱸᱜᱮ ᱵᱟᱵᱚᱱ ᱛᱤᱸᱜᱩ ᱫᱟᱲᱮᱭᱟᱜᱼᱟ, ᱛᱚᱵᱮ ᱪᱮᱫ ᱵᱮᱠᱟᱨ ᱪᱟᱵᱟᱜ ᱛᱟᱵᱚᱱᱟ ᱟᱵᱚᱣᱟᱜ ᱥᱚᱢᱟᱡᱽ᱾ ᱟᱨ ᱥᱟᱹᱨᱤ ᱜᱤᱧ ᱢᱮᱱᱟ, ᱢᱟᱨᱮ ᱦᱟᱯᱲᱟᱢ ᱠᱚᱫᱚ ᱴᱷᱤᱠ ᱴᱷᱤᱠ ᱜᱮ ᱠᱩᱪ ᱠᱩᱪ ᱪᱤᱡᱽ ᱠᱚ ᱫᱚᱦᱚᱭᱮᱫ ᱛᱟᱦᱮᱱᱟ᱾ ᱡᱮᱥᱮ ᱟᱛᱳ ᱚᱲᱟᱜ ᱨᱮᱢ ᱪᱟᱞᱟᱜᱼᱟ ᱵᱟᱝ, ᱫᱩᱣᱟᱹᱨ ᱴᱷᱮᱱ ᱥᱩᱠᱨᱤ ᱵᱟᱸᱰᱟ ᱛᱟᱦᱮᱱ ᱠᱟᱱ ᱛᱟᱦᱮᱱᱟ, ᱛᱟᱦᱮᱱ ᱠᱟᱱ ᱛᱟᱦᱮᱱᱟ ᱥᱮ ᱵᱟᱝ? ᱱᱮᱛᱟᱨ ᱦᱚᱸ ᱡᱟᱦᱟᱸ ᱡᱟᱦᱟᱸ ᱠᱚᱨᱮ ᱢᱮᱱᱟᱜᱼᱟ, ᱫᱩᱣᱟᱹᱨ ᱨᱮ ᱰᱟᱝᱨᱟ ᱡᱟᱝ ᱠᱚ ᱟᱠᱟᱭ ᱛᱟᱦᱮᱱᱟ᱾ ᱵᱟᱲᱟᱭ ᱯᱮ ᱪᱮᱫᱟᱜ? ᱱᱚᱣᱟ ᱫᱚ ᱡᱮᱢᱚᱱ ᱪᱷᱟᱹᱛᱤᱠ ᱠᱚ, ᱛᱩᱲᱩᱠ ᱠᱚ ᱟᱵᱚ ᱚᱲᱟᱜ ᱨᱮ ᱵᱟᱠᱚ ᱵᱚᱞᱚ ᱫᱟᱲᱮ, ᱟᱵᱚᱨᱮᱱ ᱚᱲᱟᱜ ᱨᱮᱱ ᱵᱚᱭᱦᱟ ᱢᱤᱥᱨᱟ ᱠᱚ ᱥᱚᱸᱜᱮ ᱵᱟᱠᱚ ᱠᱚᱪᱞᱚᱱ ᱫᱟᱲᱮ ᱠᱚ, ᱵᱮᱵᱟᱹᱲᱤᱡ ᱱᱚᱡᱚᱨ ᱛᱮ ᱵᱟᱠᱚ ᱠᱚᱭᱚᱜ ᱫᱟᱲᱮ ᱠᱚ᱾ ᱱᱤᱭᱟᱹ ᱠᱚ ᱛᱟᱦᱮᱱ ᱠᱟᱱ ᱛᱟᱦᱮᱱᱟ᱾ ᱠᱟᱹᱦᱤ ᱱᱟ ᱠᱟᱹᱦᱤ ᱢᱤᱫᱴᱮᱱ ᱜᱟᱹᱦᱤᱨ ᱚᱱᱟ ᱨᱮ ᱚᱨᱛᱷ ᱛᱟᱦᱮᱱ ᱠᱟᱱ ᱛᱟᱦᱮᱱᱟ, ᱛᱚᱵᱮ ᱠᱚ ᱤᱭᱟᱹ ᱞᱮᱫᱟ᱾ ᱟᱨ ᱱᱤᱛ ᱱᱩᱠᱩ ᱱᱚᱰᱮ ᱡᱟᱛᱮ ᱡᱮᱱ ᱠᱚ ᱦᱮᱡ ᱟᱠᱟᱱ, ᱱᱩᱠᱩ ᱴᱷᱮᱱ ᱦᱚᱸᱧ ᱱᱮᱦᱚᱨᱚᱜᱼᱟ ᱠᱤ ᱵᱷᱟᱭ, ᱟᱯᱮ ᱡᱟᱵ ᱱᱚᱰᱮ ᱵᱮᱜᱚᱨ ᱠᱤᱪᱨᱤᱡ ᱦᱚᱨᱚᱜ ᱛᱮ ᱜᱚᱴᱟ ᱯᱮ ᱟᱹᱪᱩᱨ ᱫᱟᱲᱮᱭᱟᱜ ᱠᱟᱱᱟ, ᱫᱟᱬᱟ ᱫᱟᱲᱮᱭᱟᱜ ᱠᱟᱱᱟ, ᱱᱚᱣᱟ ᱫᱚ ᱟᱯᱮᱭᱟᱜ ᱟᱥᱛᱷᱟ ᱠᱟᱱ ᱛᱟᱯᱮᱭᱟ᱾ ᱟᱨ ᱪᱮᱫ ᱟᱞᱮ ᱟᱥᱛᱷᱟ, ᱡᱟᱦᱟᱸᱭ ᱫᱚ ᱟᱞᱮ ᱨᱮ ᱠᱩᱴᱟᱹᱢ ᱰᱟᱝᱨᱤ ᱢᱮᱱᱟᱜ ᱛᱟᱞᱮ, ᱡᱟᱦᱟᱸᱭ ᱫᱚ ᱟᱞᱮ ᱡᱟᱦᱮᱨ ᱨᱮᱞᱮ ᱯᱩᱡᱟᱹᱜᱼᱟ, ᱥᱚᱦᱨᱟᱭ ᱨᱮᱞᱮ ᱵᱚᱸᱜᱟᱜᱼᱟ, ᱛᱚ ᱱᱚᱣᱟ ᱫᱚ ᱟᱯᱮ ᱪᱮᱫᱟᱜ ᱞᱮ ᱵᱟᱹᱜᱤ ᱫᱟᱲᱮᱭᱟᱜᱼᱟ? ᱟᱞᱮ ᱦᱟᱺᱰᱤ ᱦᱚᱸᱞᱮ ᱪᱚᱰᱚᱨᱟ ᱟᱨ ᱟᱞᱮ ᱥᱤᱢ ᱦᱚᱸᱞᱮ ᱵᱚᱸᱜᱟ ᱠᱚᱣᱟ, ᱱᱚᱣᱟ ᱫᱚ ᱥᱤᱭᱳᱨ ᱠᱟᱱᱟ᱾ ᱟᱨ ᱡᱟᱦᱟᱸᱭ ᱨᱮᱱ ᱟᱵᱚ ᱥᱤᱨᱟᱹ ᱢᱚᱱᱛᱨᱤ, ᱟᱵᱚᱨᱮᱱ ᱢᱩᱠᱷᱭᱚ ᱢᱚᱱᱛᱨᱤ ᱠᱟᱱᱮ ᱥᱮ ᱟᱵᱚᱨᱮᱱ ᱯᱨᱚᱫᱷᱟᱱ ᱢᱚᱱᱛᱨᱤ ᱠᱟᱱᱮ, ᱡᱟᱦᱟᱸᱭ ᱫᱚ ᱟᱵᱚ ᱞᱟᱹᱜᱤᱫ ᱵᱟᱠᱚ ᱦᱩᱫᱤᱥᱟ, ᱛᱚ ᱟᱵᱚ ᱦᱚᱸ ᱩᱱᱠᱩ ᱞᱟᱹᱜᱤᱫ ᱵᱟᱵᱚ ᱦᱩᱫᱤᱥᱟ᱾ राजनीतिक लोग कभी समाज पर हावी ना हो, इस चीज का ध्यान रखेंगे। हमेशा समाज संगठित रहे, ᱥᱚᱢᱟᱡᱽ ᱨᱮᱱ ᱦᱚᱲ ᱟᱵᱚ ᱡᱮᱢᱚᱱ ᱨᱟᱡᱽᱱᱮᱛᱟ ᱵᱚᱱ ᱪᱟᱞᱟᱣ ᱠᱚ, ᱟᱵᱚ ᱡᱟᱦᱟᱸ ᱡᱟᱦᱟᱸ ᱵᱚᱱ ᱨᱚᱲ ᱠᱚ, ᱚᱱᱟ ᱦᱤᱥᱟᱹᱵ ᱛᱮ ᱠᱟᱹᱢᱤ ᱦᱩᱭᱩᱜ ᱢᱟ, ᱚᱱᱟ ᱨᱮᱵᱚᱱ ᱜᱚᱴᱟᱭᱟ᱾ ᱥᱚᱢᱚᱭ ᱠᱚᱢ ᱜᱮᱭᱟ ᱟᱨ ᱱᱤᱛ ᱡᱚᱣᱟᱱ ᱠᱚᱲᱟ ᱟᱵᱚ ᱫᱚ ᱡᱩᱣᱟᱹᱱ ᱜᱮᱭᱟ ᱵᱚᱱ, ᱴᱷᱤᱠ ᱜᱮᱭᱟ, ᱟᱵᱚ ᱟᱭᱢᱟ ᱱᱤᱛ ᱩᱢᱮᱨ ᱢᱮᱱᱟᱜᱼᱟ ᱨᱚᱲ ᱞᱟᱹᱜᱤᱫ, ᱟᱵᱚ ᱥᱚᱢᱟᱡᱽ ᱨᱮ ᱵᱩᱡᱷᱟᱹᱣ ᱞᱟᱹᱜᱤᱫ᱾ ᱟᱛᱳ ᱟᱛᱳ ᱠᱚᱲᱟ ᱠᱮᱴᱮᱡᱚᱜ ᱯᱮ, ᱟᱛᱳ ᱟᱛᱳ ᱨᱮ ᱱᱚᱝᱠᱟᱱ ᱠᱚᱲᱟ ᱩᱰᱩᱠᱚᱜ ᱯᱮ ᱡᱟᱦᱟᱸ ᱟᱵᱚ ᱥᱚᱢᱟᱡᱽ ᱞᱟᱹᱜᱤᱫ ᱯᱮ ᱨᱚᱲ ᱫᱟᱲᱮ, ᱞᱟᱹᱲᱦᱟᱹᱭ ᱫᱟᱲᱮ᱾ ᱦᱩᱞ ᱡᱚᱦᱟᱨ, ᱟᱹᱰᱤ ᱟᱹᱰᱤ ᱥᱟᱨᱦᱟᱣ᱾